ᱦᱮᱰᱢᱟᱥᱴᱟᱨ ᱨᱟᱱᱤᱭᱟᱜ ᱚᱵᱚᱦᱮᱲᱟ ᱛᱮ ᱢᱤᱫᱴᱟᱝ ᱥᱟᱱᱛᱟᱲ ᱜᱤᱫᱽᱨᱟᱹᱣᱟᱜ ᱠᱟᱹᱴᱩᱵ ᱜᱟᱹᱰᱤᱡ ᱟᱠᱟᱱᱟ᱾ ᱱᱚᱝᱠᱟᱱ ᱜᱷᱚᱴᱚᱱᱟ ᱦᱮᱡ ᱟᱠᱟᱱᱟ, ᱡᱟᱦᱟᱸ ᱫᱚ ᱵᱟᱞᱮᱥᱚᱨ ᱦᱚᱱᱚᱛ ᱵᱚᱥᱛᱟ ᱵᱚᱱᱚᱛ ᱨᱮᱱᱟᱝ ᱵᱮᱞᱳᱜᱟ ᱜᱟᱜᱚᱞ ᱵᱮᱰᱟ ᱟᱹᱛᱩ ᱨᱮᱱᱟᱝ ᱯᱨᱟᱛᱷᱚᱢᱤᱠ ᱵᱤᱫᱽᱭᱟᱞᱚᱭ ᱨᱮ᱾ ᱚᱱᱟ ᱯᱨᱟᱛᱷᱚᱢᱤᱠ ᱵᱤᱫᱽᱭᱟᱞᱚᱭ ᱨᱮ ᱥᱚᱛᱭᱚᱢ ᱢᱟᱹᱡᱷᱤ ᱢᱮᱱᱛᱮ ᱛᱨᱩᱛᱤᱭᱚ ᱥᱨᱮᱬᱤ ᱨᱮ ᱢᱤᱫᱴᱟᱝ ᱜᱤᱫᱽᱨᱟᱹᱭ ᱚᱞᱚᱜ ᱠᱟᱱ ᱛᱟᱦᱮᱸ ᱫᱚ᱾ ᱢᱮᱱ ᱥᱚᱛᱭᱚᱢ ᱢᱟᱹᱡᱷᱤ ᱟᱨ ᱟᱨ ᱢᱤᱫᱴᱟᱝ ᱜᱤᱫᱽᱨᱟᱹ ᱛᱤᱱ ᱨᱮᱪᱚᱝ ᱥᱠᱩᱞ ᱠᱷᱚᱱ ᱦᱩᱯᱩᱡ ᱫᱷᱟᱨᱟ ᱥᱮᱱ ᱠᱟᱛᱮᱫ, ᱢᱟᱫ ᱵᱩᱴᱟᱹ ᱥᱮᱱ ᱠᱟᱛᱮᱫ ᱢᱤᱫᱴᱟᱝ ᱠᱚᱴᱨᱤ ᱟᱹᱜᱩ ᱠᱟᱛᱮᱫ ᱢᱟᱫ ᱠᱤᱱ ᱢᱟᱜᱮᱫ ᱛᱟᱦᱮᱸᱫ᱾ ᱤᱱ ᱜᱷᱟᱹᱲᱤᱡ ᱜᱮ ᱟᱡᱟᱜ ᱠᱟᱹᱴᱩᱵ ᱮ ᱢᱟᱜ ᱜᱟᱹᱰᱤ ᱞᱮᱜᱼᱟ᱾ ᱢᱮᱱᱠᱷᱟᱱ ᱥᱠᱩᱞ ᱢᱤᱫᱴᱟᱝ ᱜᱤᱫᱽᱨᱟᱹ ᱦᱮᱡ ᱟᱠᱟᱱᱟ, ᱢᱟᱥᱴᱚᱨᱟᱜ ᱫᱟᱭᱤᱛᱛᱚ ᱛᱟᱦᱮᱱ ᱠᱟᱱᱟ ᱫᱚ ᱜᱤᱫᱽᱨᱟᱹ ᱚᱠᱟ ᱦᱚᱸ ᱟᱞᱚᱭ ᱪᱟᱞᱟᱜ ᱢᱟ, ᱥᱠᱩᱞ ᱨᱮᱜᱮ ᱯᱟᱲᱦᱟᱜ ᱢᱟ ᱢᱮᱱᱛᱮ᱾ ᱢᱮᱱᱠᱷᱟᱱ ᱚᱸᱰᱮᱱᱤᱡ ᱡᱟᱦᱟᱸᱭ ᱢᱟᱥᱴᱚᱨ ᱨᱟᱱᱤ ᱢᱮᱱᱟᱜ ᱟᱠᱟᱫᱮᱭᱟ, ᱱᱩᱭ ᱱᱩᱱᱟᱹᱝ ᱮ ᱚᱵᱚᱦᱮᱲᱟ ᱜᱮᱭᱟ ᱫᱚ ᱜᱤᱫᱽᱨᱟᱹ ᱚᱠᱟ ᱥᱮᱫ ᱠᱚ ᱪᱟᱞᱟᱜ ᱠᱟᱱᱟ, ᱪᱮᱫ ᱠᱚ ᱪᱤᱠᱟᱹᱭᱮᱫᱼᱟ, ᱟᱡᱟᱜ ᱪᱮᱫ ᱦᱚᱸ ᱦᱤᱥᱟᱹᱵ ᱠᱤᱛᱟᱹᱵ ᱜᱮ ᱵᱟᱭ ᱫᱚᱦᱚᱭᱮᱫᱼᱟ᱾ ᱧᱩᱛᱩᱢ ᱜᱮ ᱢᱟᱥᱴᱚᱨ᱾ ᱱᱚᱰᱮ ᱠᱷᱚᱱ ᱟᱵᱚ ᱵᱟᱲᱟᱭ ᱫᱚᱨᱠᱟᱨ ᱠᱟᱱᱟ ᱫᱚ ᱳᱰᱤᱥᱟ ᱨᱮᱱᱟᱝ ᱮᱡᱩᱠᱮᱥᱚᱱ ᱥᱤᱥᱴᱮᱢ ᱚᱠᱟ ᱞᱮᱠᱟ ᱯᱷᱮᱞᱤᱭᱚᱨ ᱜᱮᱭᱟ ᱢᱮᱱᱛᱮ ᱱᱚᱣᱟ ᱟᱵᱚ ᱵᱩᱡᱷᱟᱹᱣ ᱫᱚᱨᱠᱟᱨ ᱠᱟᱱᱟ᱾ ᱢᱮᱱᱠᱷᱟᱱ ᱢᱤᱫᱴᱟᱝ ᱜᱤᱫᱽᱨᱟᱹ ᱥᱠᱩᱞ ᱦᱮᱡ ᱟᱠᱟᱱᱟ, ᱥᱠᱩᱞ ᱦᱮᱡ ᱠᱟᱛᱮᱫ ᱟᱡ ᱚᱸᱰᱮ ᱠᱷᱚᱱ ᱥᱮᱱᱚᱜ ᱠᱟᱱᱟᱭ ᱫᱟᱬᱟᱱ, ᱚᱱᱟ ᱦᱚᱸ ᱵᱟᱨᱭᱟ ᱜᱤᱫᱟᱹᱨ ᱠᱤᱱ ᱪᱟᱞᱟᱜ ᱠᱟᱱᱟ, ᱢᱤᱫᱴᱟᱝ ᱠᱚᱴᱨᱤ ᱟᱹᱜᱩ ᱠᱟᱛᱮᱫ ᱢᱟᱫ ᱵᱩᱴᱟᱹ ᱪᱟᱞᱟᱣ ᱠᱟᱛᱮᱫ ᱢᱟᱜᱮᱭᱟ, ᱡᱟᱦᱟᱸ ᱤᱫᱤ ᱠᱟᱛᱮᱫ ᱟᱡᱟᱜ ᱠᱟᱹᱴᱩᱵ ᱜᱟᱹᱰᱤᱡ ᱟᱠᱟᱱᱟ᱾ ᱚᱲᱟᱜ ᱦᱚᱲ ᱠᱚ ᱢᱮᱱᱟ ᱫᱚ ᱥᱠᱩᱞ ᱜᱤᱫᱟᱹᱨᱮ ᱥᱮᱱ ᱟᱠᱟᱱᱟ, ᱥᱠᱩᱞ ᱨᱮ ᱚᱞᱚᱜ ᱠᱟᱱᱟ, ᱢᱮᱱᱠᱷᱟᱱ ᱥᱠᱩᱞ ᱠᱷᱚᱱ ᱛᱤᱱᱨᱮ ᱦᱮᱡ ᱠᱟᱛᱮᱫ ᱱᱚᱣᱟ ᱠᱟᱹᱢᱤ ᱠᱚ ᱠᱟᱹᱢᱤ ᱠᱟᱱᱟ᱾ ᱢᱮᱱᱠᱷᱟᱱ ᱢᱟᱥᱴᱚᱨ ᱱᱩᱱᱟᱹᱝ ᱚᱵᱚᱦᱮᱲᱟ ᱠᱟᱱᱟᱭ, ᱢᱮᱱᱠᱷᱟᱱ ᱜᱤᱫᱽᱨᱟᱹ ᱚᱠᱟ ᱥᱮᱫ ᱠᱚ ᱪᱟᱞᱟᱜ ᱠᱟᱱᱟ, ᱪᱮᱫ ᱠᱚ ᱪᱤᱠᱟᱹᱭᱟ, ᱧᱮᱞ ᱜᱮ ᱵᱟᱭ ᱧᱮᱞᱮᱫ ᱠᱚᱣᱟ᱾ ᱵᱟᱲᱟᱭᱚᱜ ᱠᱟᱱᱟ ᱩᱱᱤ ᱢᱟᱥᱴᱚᱨ ᱨᱟᱱᱤ ᱡᱟᱦᱟᱸᱭ ᱢᱮᱱᱟᱜ ᱟᱠᱟᱫᱮᱭᱟ, ᱩᱱᱤ ᱫᱚ ᱯᱟᱹᱨᱣᱟᱹ ᱠᱚ ᱧᱩ ᱠᱟᱛᱮᱫ ᱯᱟᱞᱮ ᱜᱤᱛᱤᱡ ᱠᱚᱜ ᱠᱟᱱᱟ᱾ ᱢᱮᱱᱠᱷᱟᱱ ᱱᱚᱣᱟ ᱜᱷᱚᱴᱚᱱᱟ ᱠᱷᱚᱱ ᱟᱵᱚ ᱵᱩᱡᱷᱟᱹᱣ ᱫᱚᱨᱠᱟᱨ ᱫᱚ ᱳᱰᱤᱥᱟ ᱨᱮᱱᱟᱝ ᱮᱡᱩᱠᱮᱥᱚᱱ ᱥᱤᱥᱴᱮᱢ ᱟᱨ ᱵᱟᱝᱢᱟ ᱥᱠᱩᱞ ᱥᱤᱥᱴᱮᱢ ᱛᱤᱱᱟᱹᱝ ᱰᱷᱤᱞᱟᱹ ᱢᱤᱞᱟᱹ ᱪᱟᱹᱞᱩᱜ ᱠᱟᱱᱟ, ᱱᱚᱣᱟ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱢᱟᱥᱴᱚᱨ ᱛᱟᱦᱮᱱ ᱛᱩᱞᱩᱡ ᱦᱚᱸ ᱜᱤᱫᱽᱨᱟᱹ ᱨᱮᱱᱟᱝ ᱫᱟᱭᱤᱛᱛᱚ ᱵᱟᱠᱚ ᱤᱫᱤᱭᱟ᱾ ᱜᱤᱫᱽᱨᱟᱹ ᱚᱠᱟ ᱚᱠᱟ ᱥᱮᱫ ᱠᱚ ᱫᱟᱬᱟᱱ ᱠᱟᱱᱟ, ᱜᱤᱫᱽᱨᱟᱹ ᱚᱠᱟᱭ ᱪᱟᱞᱟᱜ ᱠᱟᱱᱟ, ᱪᱮᱫ ᱮ ᱪᱤᱠᱟᱹᱭᱮᱫᱼᱟ, ᱚᱞᱚᱜ ᱮ ᱦᱮᱡ ᱟᱠᱟᱱᱟ, ᱢᱮᱱᱠᱷᱟᱱ ᱚᱠᱟ ᱥᱮᱫ ᱮ ᱪᱟᱞᱟᱜ ᱠᱟᱱᱟ, ᱢᱟᱥᱴᱚᱨ ᱵᱤᱞᱠᱩᱞ ᱜᱮ ᱵᱟᱭ ᱧᱮᱞᱮᱫ ᱠᱚᱣᱟ᱾ ᱚᱲᱟᱜ ᱦᱚᱲ ᱦᱚᱸ ᱡᱩᱫᱤ ᱢᱤᱫᱴᱟᱝ ᱜᱤᱫᱽᱨᱟᱹ ᱥᱠᱩᱞ ᱮ ᱵᱷᱮᱡᱟ ᱟᱠᱟᱫᱮᱭᱟ, ᱢᱮᱱᱠᱷᱟᱱ ᱥᱠᱩᱞ ᱨᱮ ᱢᱮᱱᱟᱭᱟ ᱢᱮᱱᱛᱮ ᱟᱡ ᱮ ᱵᱟᱰᱟᱭ ᱟᱠᱟᱫᱼᱟ᱾ ᱢᱮᱱᱠᱷᱟᱱ ᱥᱠᱩᱞ ᱠᱷᱚᱱ ᱛᱤᱱ ᱨᱮᱠᱚ ᱪᱟᱞᱟᱜ ᱠᱟᱱᱟ, ᱢᱟᱥᱴᱚᱨᱟᱜ ᱫᱟᱭᱤᱛᱛᱚ ᱦᱩᱭᱩᱜ ᱠᱟᱱᱟ ᱫᱚ ᱥᱠᱩᱞ ᱨᱮ ᱜᱤᱫᱽᱨᱟᱹ ᱠᱚ ᱛᱟᱦᱮᱱ ᱢᱟ ᱪᱮ ᱥᱠᱩᱞ ᱨᱮᱠᱚ ᱚᱞᱚᱜ ᱢᱟ ᱢᱮᱱᱛᱮ᱾ ᱢᱮᱱᱠᱷᱟᱱ ᱜᱤᱫᱽᱨᱟᱹ ᱠᱚ ᱪᱟᱞᱟᱜ ᱠᱟᱱᱟ, ᱱᱩᱱᱟᱹᱝ ᱚᱵᱚᱦᱮᱲᱟ, ᱢᱟᱥᱴᱚᱨ ᱧᱮᱞ ᱦᱚᱸ ᱵᱟᱭ ᱧᱮᱞᱮᱫ ᱠᱚᱣᱟ᱾ ᱢᱮᱱᱠᱷᱟᱱ ᱚᱲᱟᱜ ᱦᱚᱲ ᱠᱚ CRCC ᱴᱷᱮᱱ ᱠᱚᱢᱯᱞᱮᱱ ᱮᱢ ᱠᱚ ᱥᱮᱱ ᱞᱮᱱᱟ, ᱪᱮ CRCC ᱴᱷᱮᱱ ᱦᱚᱸ ᱱᱚᱣᱟ ᱠᱟᱛᱷᱟ ᱠᱚ ᱥᱮᱴᱮᱨ ᱞᱮᱜᱼᱟ᱾ ᱢᱮᱱᱠᱷᱟᱱ CRCC headmaster ᱨᱟᱱᱤ ᱡᱟᱦᱟᱸᱭ ᱢᱮᱱᱟᱜ ᱟᱠᱟᱫᱮᱭᱟ, ᱩᱱᱤᱭᱟᱜ ᱵᱤᱨᱳᱫᱷ ᱨᱮ ᱠᱟᱨᱡᱟᱱᱩᱥᱴᱷᱟᱱ ᱵᱟᱝ ᱤᱫᱤ ᱠᱟᱛᱮᱫ ᱟᱠᱚ ᱩᱞᱴᱟᱹ 500 ᱴᱟᱠᱟᱭ ᱮᱢᱟ ᱠᱚ ᱠᱟᱱᱟ ᱫᱚ ᱜᱤᱫᱽᱨᱟᱹ ᱦᱟᱜ ᱴᱨᱤᱴᱢᱮᱱᱴ ᱯᱮ ᱢᱮᱱᱛᱮ᱾ 500 ᱴᱟᱠᱟ ᱮᱢ ᱠᱟᱛᱮᱫ ᱱᱚᱣᱟ ᱜᱷᱚᱴᱚᱱᱟᱭ ᱨᱚᱯᱷᱟ ᱫᱚᱯᱷᱟᱭ ᱞᱟᱹᱜᱤᱫ ᱮ ᱪᱮᱥᱴᱟ ᱞᱮᱜᱼᱟ᱾ ᱢᱮᱱᱠᱷᱟᱱ ᱚᱲᱟᱜ ᱦᱚᱲ ᱠᱚ ᱚᱱᱟ 500 ᱴᱟᱠᱟ ᱵᱟᱝ ᱤᱫᱤ ᱠᱟᱛᱮᱫ ᱩᱱᱤ CRCC ᱟᱜ ᱢᱮᱫᱦᱟ ᱨᱮ ᱛᱷᱩ ᱟᱫᱮ ᱞᱮᱠᱟᱭ ᱵᱩᱡᱷᱟᱹᱣ ᱟᱠᱟᱫᱼᱟ᱾ 500 ᱴᱟᱠᱟ ᱤᱫᱤ ᱠᱟᱛᱮᱫ ᱱᱟ ᱜᱤᱫᱽᱨᱟᱹ ᱦᱟᱜ ᱠᱚ ᱴᱨᱤᱴᱢᱮᱱᱴ ᱠᱮᱜᱼᱟ ᱟᱨ ᱱᱚᱣᱟ ᱜᱷᱚᱴᱚᱱᱟ ᱱᱚᱰᱮ ᱜᱮᱠᱚ ᱫᱟᱵᱟᱣ ᱫᱚᱦᱚ ᱠᱮᱭᱟ᱾ ᱢᱮᱱᱠᱷᱟᱱ ᱦᱮᱰᱢᱟᱥᱴᱟᱨᱟᱱᱤ ᱡᱟᱦᱟᱸᱭᱟᱜ ᱫᱟᱭᱤᱛᱛᱚ ᱛᱟᱦᱮᱸ ᱠᱟᱱᱟ ᱫᱚ ᱜᱤᱫᱽᱨᱟᱹ ᱚᱠᱟ ᱥᱮᱱ ᱦᱚᱸ ᱵᱟᱭ ᱥᱮᱱ ᱦᱚᱪᱚ ᱟᱠᱚᱣᱟ, ᱢᱮᱱᱠᱷᱟᱱ ᱩᱱᱤ ᱪᱮᱛᱟᱱ ᱨᱮᱫᱚ ᱠᱟᱨᱡᱟᱱᱩᱥᱴᱷᱟᱱ ᱱᱤᱛᱚᱝ ᱵᱷᱳᱨ ᱵᱟᱭ ᱤᱫᱤ ᱟᱠᱟᱱᱟ᱾ ᱢᱮᱱᱠᱷᱟᱱ ᱱᱚᱰᱮ ᱴᱷᱟᱹᱣᱠᱟᱹ ᱥᱟᱺᱦᱤᱡ ᱵᱟᱲᱟᱭ ᱫᱚᱨᱠᱟᱨ ᱠᱟᱱᱟ ᱫᱚ, ᱥᱠᱩᱞ ᱨᱮ ᱡᱟᱦᱟᱸ ᱛᱤᱱᱟᱹᱝ ᱯᱩᱭᱥᱟᱹ ᱦᱤᱡᱩᱜ ᱠᱟᱱᱟ, ᱚᱱᱟ ᱨᱮᱱᱟᱝ ᱦᱮᱨᱟᱯᱷᱮᱨᱤ ᱨᱮ CRCCᱟᱜ ᱵᱷᱟᱜᱽ ᱥᱟᱶ ᱥᱟᱶᱛᱮ ᱰᱤᱥᱴᱨᱤᱠᱴ ᱮᱡᱩᱠᱮᱥᱚᱱ ᱚᱯᱷᱤᱥᱚᱨ ᱠᱚᱣᱟᱜ ᱦᱚᱸ ᱵᱷᱟᱜᱽ ᱛᱟᱦᱮᱱ ᱠᱟᱱᱟ, ᱡᱟᱦᱟᱸ ᱤᱫᱤ ᱠᱟᱛᱮ ᱫᱚ ᱟᱠᱚ ᱵᱤᱨᱳᱫᱷ ᱨᱮ ᱡᱩᱫᱤ ᱚᱵᱡᱮᱠᱥᱚᱱ ᱦᱮᱡ ᱮᱱᱠᱷᱟᱱ ᱠᱟᱨᱡᱟᱱᱩᱥᱴᱷᱟᱱ ᱵᱟᱝ ᱠᱚ ᱤᱫᱤᱭᱮᱫᱼᱟ᱾ ᱱᱚᱣᱟ ᱜᱷᱚᱴᱚᱱᱟ ᱠᱷᱚᱱ ᱱᱚᱝᱠᱟ ᱜᱮ ᱴᱷᱟᱹᱣᱠᱟᱹ ᱵᱩᱡᱷᱟᱹᱣ ᱧᱟᱢᱚᱜ ᱠᱟᱱᱟ᱾ ᱱᱚᱣᱟ ᱜᱷᱚᱴᱚᱱᱟ ᱤᱫᱤ ᱠᱟᱛᱮ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮ ᱡᱟᱹᱨᱩᱲ ᱮᱢᱚᱜ ᱯᱮ᱾ ᱟᱨ ᱚᱠᱚᱭ ᱠᱚ ᱱᱤᱛ ᱵᱷᱳᱨ ᱪᱮᱱᱮᱞ ᱵᱟᱝ ᱵᱚ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱛᱚᱨᱟ ᱠᱟᱜ ᱢᱟᱵᱚ᱾ ᱟᱨ ᱯᱷᱮᱥᱵᱩᱠ ᱨᱮᱵᱚ ᱧᱮᱞᱮᱫ ᱠᱷᱟᱱ ᱯᱮᱡᱽ ᱵᱚ ᱯᱷᱚᱞᱚ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾